ᱛᱮᱦᱮᱧᱟᱜ ᱱᱚᱣᱟ ᱥᱮᱸᱜᱮᱞ ᱥᱚᱵᱷᱟ ᱨᱮ ᱦᱮᱡ ᱥᱮᱴᱮᱨ ᱟᱠᱟᱱ ᱟᱯᱮ ᱥᱟᱱᱟᱢ ᱠᱚ ᱤᱧ ᱥᱮᱫ ᱠᱷᱚᱱ, ᱟᱹᱞᱤᱧ ᱥᱮᱫ ᱠᱷᱚᱱ ᱢᱟ ᱟᱨᱟᱢ ᱛᱮ ᱫᱩᱲᱩᱵ ᱯᱮ᱾ ᱦᱚᱭ ᱜᱮ ᱦᱤᱡᱩᱜ ᱠᱟᱱᱟ ᱟᱨ ᱦᱚᱭ ᱫᱚ ᱯᱟᱨᱚᱢᱚᱜᱼᱟ ᱱᱟᱦᱟᱜ᱾ ᱟᱵᱚ ᱠᱟᱛᱷᱟ ᱵᱚ ᱟᱸᱡᱚᱢ ᱢᱟ, ᱵᱩᱡᱷᱟᱹᱣ ᱢᱟ᱾ ᱟᱨ ᱟᱯᱮ ᱠᱚ ᱟᱹᱰᱤ ᱠᱚᱥᱴᱚ ᱠᱟᱛᱮ ᱯᱮ ᱦᱮᱡ ᱮᱱᱟ᱾ ᱟᱫᱚ ᱢᱟ ᱱᱟᱦᱟᱜ ᱤᱧ ᱟᱹᱰᱤ ᱜᱷᱟᱹᱲᱤᱡ ᱵᱟᱹᱧ ᱨᱚᱲᱟ᱾ ᱞᱟᱹᱠᱛᱤᱭᱟᱱ ᱢᱤᱫ ᱵᱟᱨ ᱠᱟᱛᱷᱟ ᱟᱯᱮᱧ ᱵᱩᱡᱷᱟᱹᱣ ᱯᱮᱭᱟ᱾ ᱟᱵᱚ ᱟᱹᱫᱤᱵᱟᱹᱥᱤ ᱵᱷᱟᱨᱚᱛ ᱫᱤᱥᱚᱢ ᱨᱮ ᱟᱹᱰᱤᱜᱟᱱ ᱨᱟᱡᱽ ᱨᱮ, ᱟᱹᱰᱤᱜᱟᱱ ᱡᱤᱞᱟᱹ ᱨᱮ, ᱟᱹᱰᱤᱜᱟᱱ ᱵᱞᱚᱠ ᱨᱮ ᱢᱮᱱᱟᱜ ᱠᱚᱣᱟ, ᱢᱮᱱᱠᱷᱟᱱ ᱡᱩᱢᱤᱫ ᱵᱟᱹᱱᱩᱜ ᱠᱚᱣᱟ᱾ ᱛᱮᱦᱮᱧ ᱫᱚ ᱚᱱᱟ ᱡᱩᱢᱤᱫ ᱠᱟᱛᱷᱟ ᱛᱷᱚᱲᱟᱧ ᱵᱩᱡᱷᱟᱹᱣ ᱯᱮᱭᱟ᱾ ᱡᱩᱢᱤᱫ ᱞᱮᱱᱠᱷᱟᱱ ᱪᱮᱫ ᱞᱟᱵᱷ ᱦᱩᱭᱩᱜᱼᱟ ᱟᱨ ᱵᱟᱝ ᱡᱩᱢᱤᱫ ᱞᱮᱱᱠᱷᱟᱱ ᱪᱮᱫ ᱦᱟᱹᱱᱤ ᱦᱩᱭᱩᱜᱼᱟ, ᱚᱱᱟ ᱵᱤᱥᱚᱭ ᱨᱮ ᱛᱷᱚᱲᱟ ᱟᱵᱚ ᱵᱚ ᱜᱟᱞᱢᱟᱨᱟᱣᱟ᱾ ᱵᱷᱟᱨᱚᱛ ᱫᱤᱥᱚᱢ ᱨᱮ ᱟᱹᱰᱤᱜᱟᱱ ᱨᱟᱡᱽ ᱢᱮᱱᱟᱜᱼᱟ, ᱡᱮᱢᱚᱱ ᱵᱟᱝᱜᱟᱞ ᱨᱟᱡᱽ, ᱩᱲᱤᱥᱥᱟ, ᱵᱤᱦᱟᱨ, ᱯᱟᱧᱡᱟᱵᱽ᱾ ᱵᱟᱝᱜᱟᱞ ᱨᱟᱡᱽ ᱫᱚ ᱮᱛᱚᱦᱚᱵ ᱫᱤᱱ ᱵᱟᱝᱜᱟᱞᱤ ᱠᱚ ᱦᱩᱭ ᱞᱮᱱᱟ, ᱵᱤᱦᱟᱨ ᱨᱟᱡᱽ ᱵᱤᱦᱟᱨᱤ ᱠᱚ, ᱩᱲᱤᱥᱥᱟ ᱨᱟᱡᱽ ᱩᱲᱤᱭᱟ ᱠᱚ, ᱯᱟᱧᱡᱟᱵᱽ ᱨᱟᱡᱽ ᱯᱟᱧᱡᱟᱵᱽ ᱠᱚ, ᱯᱟᱧᱡᱟᱵᱤ᱾ ᱟᱨ ᱡᱟᱦᱟᱸᱭ ᱜᱮ ᱨᱟᱡᱽ ᱠᱚ ᱠᱚᱭ ᱠᱮᱜᱼᱟ, ᱩᱱᱠᱩ ᱫᱚ ᱟᱠᱚᱣᱟᱜ ᱨᱟᱡᱽ ᱨᱮ ᱢᱟᱹᱞᱤᱠ ᱠᱚ ᱵᱮᱱᱟᱣ ᱮᱱᱟ᱾ ᱟᱵᱚ ᱟᱹᱫᱤᱵᱟᱹᱥᱤ ᱦᱚᱸ ᱟᱹᱫᱤᱵᱟᱹᱥᱤ ᱨᱟᱡᱽ ᱡᱷᱟᱲᱠᱷᱚᱸᱰ ᱠᱚ ᱠᱚᱭ ᱠᱮᱜᱼᱟ᱾ ᱟᱨ ᱱᱤᱛ ᱡᱷᱟᱲᱠᱷᱚᱸᱰ ᱵᱮᱱᱟᱣ ᱮᱱᱟ ᱵᱤᱨᱥᱟ ᱢᱩᱱᱰᱟ ᱡᱚᱱᱚᱢ ᱫᱤᱱ ᱨᱮ, 15 ᱱᱚᱵᱷᱮᱢᱵᱚᱨ 2000 ᱥᱟᱞ ᱨᱮ᱾ ᱟᱨ 2000 ᱠᱷᱚᱱ ᱱᱤᱛ 2022 ᱥᱟᱞ ᱦᱩᱭᱮᱱᱟ᱾ ᱢᱮᱱᱠᱷᱟᱱ ᱟᱹᱫᱤᱵᱟᱹᱥᱤ ᱫᱚ ᱟᱵᱚᱣᱟᱜ ᱡᱷᱟᱲᱠᱷᱚᱸᱰ ᱨᱟᱡᱽ ᱨᱮᱫᱚ ᱢᱟᱹᱞᱤᱠ ᱫᱚ ᱵᱟᱵᱚ ᱵᱮᱱᱟᱣ ᱞᱮᱱᱟ, ᱠᱚᱠᱚᱭ ᱠᱚ ᱞᱮᱠᱟ ᱜᱮ ᱢᱮᱱᱟᱜ ᱠᱚᱣᱟ᱾ ᱟᱹᱫᱤᱵᱟᱹᱥᱤᱨᱟᱡᱽ ᱡᱮᱛᱮ ᱠᱷᱚᱡ ᱰᱷᱮᱨ ᱟᱹᱫᱤᱵᱟᱹᱥᱤ ᱢᱮᱱᱟᱜ ᱠᱚᱣᱟ, ᱟᱹᱫᱤᱵᱟᱹᱥᱤ ᱛᱟᱞᱟᱨᱮ ᱡᱮᱛᱮ ᱠᱷᱚᱡ ᱰᱷᱮᱨ ᱥᱟᱱᱛᱟᱲ᱾ ᱥᱟᱱᱛᱟᱲ ᱜᱮ ᱢᱩᱠᱷᱭᱚᱢᱚᱱᱛᱨᱤ ᱡᱮ ᱦᱮᱢᱟᱱᱛ ᱥᱚᱨᱮᱱ, ᱥᱟᱱᱛᱟᱲ ᱜᱮ ᱵᱤᱨᱳᱫᱷᱤ ᱫᱚᱞ ᱱᱮᱛᱟ ᱵᱤᱡᱮᱯᱤ ᱵᱟᱵᱩᱞᱟᱞ ᱢᱟᱨᱟᱱᱰᱤ, 2 ᱢᱟᱥ ᱢᱟᱲᱟᱝ ᱥᱟᱱᱛᱟᱲ ᱜᱮ ᱨᱟᱡᱽᱡᱚᱯᱟᱞ ᱫᱨᱚᱯᱚᱫᱤ ᱢᱩᱨᱢᱩ, ᱟᱨ ᱡᱮᱛᱮ ᱠᱷᱚᱡ ᱰᱷᱮᱨ ᱟᱹᱫᱤᱵᱟᱹᱥᱤ ᱥᱟᱱᱛᱟᱲ ᱜᱮ᱾ ᱛᱚ ᱚᱱᱟ ᱡᱷᱟᱲᱠᱷᱚᱸᱰ ᱨᱮ ᱡᱟᱦᱟᱸ ᱨᱮ ᱢᱩᱠᱷᱭᱚᱢᱚᱱᱛᱨᱤ ᱥᱟᱱᱛᱟᱲ, ᱨᱟᱡᱽᱡᱚᱯᱟᱞ ᱥᱟᱱᱛᱟᱲ, ᱵᱤᱨᱳᱫᱷᱤ ᱫᱚᱞ ᱱᱮᱛᱟ ᱥᱟᱱᱛᱟᱲ, ᱟᱨ ᱡᱮᱛᱮ ᱠᱷᱚᱡ ᱰᱷᱮᱨ ᱥᱟᱱᱛᱟᱲ ᱮᱢᱮᱞᱮ, ᱮᱢᱯᱤ, ᱢᱚᱱᱛᱨᱤ, ᱚᱱᱟ ᱨᱟᱡᱽ ᱨᱮ ᱟᱵᱚᱣᱟᱜ ᱥᱟᱱᱛᱟᱞᱤ ᱵᱷᱟᱥᱟ ᱟᱨ ᱚᱞᱪᱤᱠᱤ ᱞᱤᱯᱤ ᱨᱮ ᱚᱱᱟ ᱨᱟᱡᱽ ᱨᱮ ᱟᱵᱚ ᱡᱟᱦᱮᱨ ᱛᱷᱟᱱ, ᱢᱟᱹᱡᱷᱤ ᱛᱷᱟᱱ ᱨᱮ ᱵᱚᱸᱜᱟ ᱵᱩᱨᱩ ᱦᱚᱲ ᱠᱚᱣᱟᱜ ᱫᱷᱚᱨᱚᱢ ᱡᱟᱦᱟᱸ ᱜᱮᱵᱚ ᱧᱩᱛᱩᱢ, ᱥᱟᱸᱜᱮ ᱦᱚᱲ ᱫᱚ ᱥᱟᱨᱱᱟ ᱫᱷᱚᱨᱚᱢ ᱠᱚ ᱢᱮᱱᱮᱜᱼᱟ, ᱚᱱᱟ ᱨᱮᱭᱟᱜ ᱦᱚᱸ ᱢᱟᱱᱚᱛ ᱵᱟᱹᱱᱩᱜᱼᱟ᱾ ᱚᱱᱟ ᱨᱟᱡᱽ ᱨᱮ ᱟᱹᱛᱩ ᱟᱹᱛᱩ ᱨᱮ ᱚᱞᱚᱜ ᱯᱟᱲᱦᱟᱜ ᱠᱚᱲᱟ ᱠᱩᱲᱤ ᱠᱚ ᱯᱮᱨᱮᱡ ᱟᱠᱟᱱᱟ, ᱥᱮᱭᱟᱜ ᱠᱟᱱᱟ ᱠᱚ, ᱢᱮᱱᱠᱷᱟᱱ ᱱᱚᱠᱨᱤ ᱪᱟᱹᱠᱨᱤ ᱵᱟᱠᱚ ᱧᱟᱢᱮᱜᱼᱟ᱾ ᱚᱱᱟ ᱨᱟᱡᱽ ᱨᱮ ᱱᱤᱛ ᱦᱚᱸ ᱟᱵᱚᱨᱮᱱ ᱦᱚᱲ ᱫᱚ ᱥᱟᱦᱟᱱ ᱥᱟᱠᱟᱢ ᱫᱟᱹᱛᱟᱹᱣᱱᱤ ᱟᱹᱠᱷᱨᱤᱧ, ᱦᱟᱺᱰᱤ ᱟᱹᱠᱷᱨᱤᱧ, ᱯᱟᱹᱣᱨᱟᱹ ᱟᱹᱠᱷᱨᱤᱧ, ᱦᱟᱥᱟᱞᱟ ᱫᱷᱤᱨᱤ ᱯᱚᱥᱟᱜ ᱨᱮᱜᱮ ᱢᱮᱱᱟᱜ ᱠᱚᱣᱟ, ᱨᱮᱡᱟ ᱠᱩᱞᱤ ᱠᱟᱹᱢᱤ ᱨᱮᱜᱮ ᱢᱮᱱᱟᱜ ᱠᱚᱣᱟ᱾ ᱨᱟᱡᱽ ᱟᱵᱚᱣᱟᱜ ᱟᱨ ᱢᱟᱹᱞᱤᱠ ᱟᱠᱟᱱᱟ ᱠᱚ ᱫᱤᱠᱩ ᱠᱚ᱾ ᱫᱤᱠᱩ ᱜᱮ ᱵᱤᱡᱽᱱᱮᱥ, ᱵᱮᱯᱟᱨ, ᱴᱷᱤᱠᱟᱹᱫᱟᱨ, ᱫᱚᱠᱟᱱᱫᱟᱨ, ᱫᱤᱠᱩ ᱜᱮ ᱛᱷᱟᱱᱟ, ᱯᱩᱞᱤᱥ ᱚᱯᱷᱤᱥ, ᱜᱚᱴᱟ ᱟᱠᱚ ᱜᱮ᱾ ᱟᱨ ᱟᱹᱫᱤᱵᱟᱹᱥᱤ ᱥᱟᱱᱛᱟᱲ ᱫᱚ ᱪᱮᱫ ᱠᱚ ᱜᱟᱞᱢᱟᱨᱟᱣᱮᱫᱼᱟ? ᱟᱵᱚ ᱫᱚ ᱥᱮᱫᱟᱭ ᱞᱮᱠᱟ ᱜᱮᱵᱚ ᱛᱟᱦᱮᱱᱟ, ᱦᱟᱥᱟᱞᱟ ᱫᱷᱤᱨᱤ ᱯᱚᱥᱟᱜ ᱟᱨ ᱥᱟᱦᱟᱱ ᱥᱟᱠᱟᱢ ᱫᱟᱹᱛᱟᱹᱣᱱᱤ ᱟᱹᱠᱷᱨᱤᱧ᱾ ᱟᱵᱚ ᱫᱚ ᱵᱟᱵᱚ ᱨᱟᱡᱽᱱᱤᱛᱤᱭᱟ᱾ ᱢᱮᱱ ᱨᱮᱭᱟᱜ, ᱟᱵᱚ ᱟᱹᱫᱤᱵᱟᱹᱥᱤ ᱥᱟᱱᱛᱟᱲ ᱫᱚ ᱜᱚᱴᱟ ᱵᱷᱟᱨᱚᱛ ᱢᱮᱱᱟᱜ ᱠᱚᱣᱟ, ᱢᱮᱱᱠᱷᱟᱱ ᱜᱚᱴᱟ ᱜᱮᱵᱚ ᱛᱟᱭᱚᱢᱚᱜ ᱠᱟᱱᱟ᱾ ᱠᱟᱨᱚᱱ ᱟᱵᱚ ᱡᱩᱢᱤᱫ ᱵᱟᱹᱱᱩᱜ ᱠᱚᱣᱟ᱾ ᱟᱨ ᱵᱟᱝᱜᱟᱞᱤ, ᱵᱤᱦᱟᱨᱤ, ᱩᱲᱤᱭᱟ, ᱯᱚᱧᱡᱟᱵᱤ ᱫᱚᱠᱚ ᱡᱩᱢᱤᱫ ᱮᱱᱛᱮ ᱟᱠᱚᱣᱟᱜ ᱨᱟᱡᱽ ᱨᱮ ᱢᱟᱹᱞᱤᱠ ᱠᱚ ᱵᱮᱱᱟᱣ ᱟᱠᱟᱱᱟ᱾ ᱟᱫᱚ ᱤᱧ ᱟᱹᱰᱤ ᱜᱟᱱ ᱦᱚᱲ ᱠᱚ ᱠᱩᱞᱤᱧᱟ, "ᱟᱪᱪᱷᱟ ᱜᱚᱢᱠᱮ, ᱟᱵᱚ ᱡᱮᱛᱮ ᱥᱟᱱᱛᱟᱲ ᱟᱹᱫᱤᱵᱟᱹᱥᱤ ᱦᱩᱱᱟᱹᱝ ᱢᱤᱫᱴᱟᱝ ᱯᱟᱨᱴᱤ ᱨᱮᱵᱚ ᱡᱩᱢᱤᱫ ᱞᱮᱱᱠᱷᱟᱱ, ᱡᱮᱛᱮ ᱥᱚᱝᱜᱚᱴᱷᱚᱱ ᱠᱚ ᱢᱤᱫᱴᱟᱝ ᱥᱚᱝᱜᱚᱴᱷᱚᱱ ᱨᱮᱵᱚ ᱡᱩᱢᱤᱫ ᱞᱮᱱᱠᱷᱟᱱ ᱯᱟᱞᱮᱫ ᱟᱵᱚ ᱦᱚᱸᱵᱚ ᱡᱤᱛᱠᱟᱹᱨᱚᱜᱼᱟ, ᱢᱟᱹᱞᱤᱠ ᱵᱚ ᱵᱮᱱᱟᱜᱼᱟ᱾" ᱟᱫᱚ ᱱᱚᱣᱟ ᱠᱟᱛᱷᱟ ᱤᱧ ᱟᱯᱮ ᱛᱷᱚᱲᱟᱧ ᱵᱩᱡᱷᱟᱹᱣ ᱯᱮ ᱠᱟᱱᱟ᱾ ᱵᱟᱝᱜᱟᱞ ᱨᱟᱡᱽ ᱨᱮ ᱡᱮᱛᱮ ᱵᱟᱝᱜᱟᱞᱤ ᱢᱤᱫᱴᱟᱝ ᱯᱟᱨᱴᱤ ᱨᱮ ᱵᱟᱹᱱᱩᱜ ᱠᱚᱣᱟ᱾ ᱚᱠᱚᱭ TMC ᱨᱮ, ᱚᱠᱚᱭ BJP, ᱚᱠᱚᱭ CPM, ᱚᱠᱚᱭ ᱠᱚᱝᱜᱨᱮᱥ, ᱡᱮᱛᱮ ᱯᱟᱨᱴᱤ ᱨᱮ ᱵᱟᱝᱜᱟᱞᱤ ᱠᱚ ᱦᱟᱹᱴᱤᱧ ᱟᱠᱟᱱᱟ᱾ ᱵᱟᱝᱜᱟᱞᱤ ᱠᱚᱣᱟᱜ ᱦᱚᱸ ᱟᱹᱰᱤ ᱜᱟᱱ ᱥᱚᱝᱜᱚᱴᱷᱚᱱ ᱢᱮᱱᱟᱜᱼᱟ, ᱞᱮᱠᱤᱱ ᱵᱟᱝᱜᱟᱞᱤ ᱪᱮᱛᱟᱱ ᱨᱮ ᱡᱩᱫᱤ ᱟᱠᱨᱚᱢᱚᱱ ᱦᱩᱭᱩᱜᱼᱟ, ᱤᱱᱟᱹ ᱠᱷᱟᱱ ᱵᱟᱝᱜᱟᱞᱤ ᱪᱮᱫ ᱠᱚ ᱢᱮᱱᱟ? ᱟᱢᱟᱫᱮᱨ ᱥᱳᱱᱟᱨ ᱵᱟᱝᱞᱟ᱾ ᱵᱟᱝᱞᱟ ᱵᱷᱟᱥᱟ, ᱥᱚᱝᱥᱠᱨᱤᱛᱤ ᱟᱨ ᱤᱛᱤᱦᱟᱥ ᱪᱮᱛᱟᱱ ᱨᱮ ᱡᱟᱦᱟᱸᱭᱟᱜ ᱜᱮ ᱦᱟᱢᱞᱟ ᱦᱩᱭᱩᱜ ᱠᱷᱟᱱ, ᱡᱮᱛᱮ ᱵᱟᱝᱜᱟᱞᱤ ᱟᱠᱚᱣᱟᱜ ᱯᱟᱨᱴᱤ ᱠᱷᱚᱡ, ᱥᱚᱝᱜᱚᱴᱷᱚᱱ ᱠᱷᱚᱡ ᱪᱮᱛᱟᱱ ᱨᱟᱠᱟᱵ ᱠᱟᱛᱮ, ᱡᱩᱢᱤᱫ ᱠᱟᱛᱮ ᱟᱠᱚᱣᱟᱜ ᱥᱳᱱᱟᱨ ᱵᱟᱝᱞᱟ ᱠᱚ ᱵᱟᱧᱪᱟᱣᱟ᱾ ᱟᱵᱚ ᱟᱹᱫᱤᱵᱟᱹᱥᱤ ᱦᱚᱸ ᱦᱩᱱᱟᱹᱝ, ᱥᱟᱱᱛᱟᱲ ᱵᱚᱭᱦᱟ ᱵᱚᱦᱤᱱ ᱦᱚᱸ ᱦᱩᱱᱟᱹᱝ, ᱡᱩᱫᱤ ᱟᱵᱚᱣᱟᱜ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱠᱚᱵᱚ ᱫᱩᱞᱟᱹᱲᱟ, ᱵᱟᱧᱪᱟᱣ ᱥᱟᱱᱟ ᱵᱚᱱᱟ, ᱤᱱᱟᱹ ᱠᱷᱟᱱ ᱡᱟᱦᱟᱸ ᱯᱟᱨᱴᱤ ᱨᱮᱜᱮᱢ ᱛᱟᱦᱮᱱ, ᱡᱟᱦᱟᱸ ᱥᱚᱝᱜᱚᱴᱷᱚᱱ ᱨᱮᱜᱮᱢ ᱛᱟᱦᱮᱱ, ᱟᱢ ᱱᱚᱣᱟᱢ ᱵᱟᱧᱪᱟᱣᱟ᱾ ᱟᱫᱚ ᱟᱯᱮ ᱯᱨᱚᱛᱷᱚᱢ ᱱᱚᱣᱟ ᱠᱟᱛᱷᱟ ᱵᱩᱡᱷᱟᱹᱣ ᱯᱮ, ᱡᱮᱭᱥᱮ ᱟᱵᱚ ᱢᱤᱢᱤᱫᱴᱟᱝ ᱦᱚᱲ ᱢᱮᱱᱟᱜ ᱵᱚᱣᱟ, ᱟᱯᱱᱟ ᱟᱯᱱᱟ ᱞᱟᱡ ᱟᱨ ᱯᱚᱨᱤᱵᱟᱨ ᱞᱟᱹᱜᱤᱫ ᱵᱚ ᱠᱩᱨᱩᱢᱩᱴᱩᱭᱮᱫᱼᱟ, ᱯᱚᱨᱤᱥᱨᱚᱢᱮᱫᱼᱟ ᱵᱚ, ᱚᱱᱟ ᱫᱚ ᱞᱟᱹᱠᱛᱤ ᱜᱮ᱾ ᱢᱮᱱᱠᱷᱟᱱ ᱡᱮᱛᱮ ᱦᱚᱲ ᱡᱚᱠᱷᱚᱱ ᱵᱚ ᱢᱤᱫᱚᱜᱼᱟ, ᱟᱹᱛᱩ ᱥᱟᱱᱟᱢ ᱚᱲᱟᱜ ᱨᱤᱱ ᱦᱚᱲ, ᱚᱱᱟᱜᱮ ᱥᱚᱢᱟᱡᱽ᱾ ᱱᱚᱣᱟ ᱢᱟᱞᱫᱟ ᱡᱤᱞᱟ ᱪᱮ ᱜᱟᱡᱚᱞ ᱮᱨᱤᱭᱟ ᱨᱮ ᱡᱟᱦᱟᱸ ᱛᱤᱱᱟᱹᱜ ᱦᱚᱲ ᱢᱮᱱᱟᱜ ᱯᱮᱭᱟ, ᱟᱹᱫᱤᱵᱟᱹᱥᱤ ᱥᱟᱱᱛᱟᱲ, ᱡᱮᱛᱮ ᱦᱚᱲᱟᱜ ᱡᱩᱫᱤ ᱫᱩᱠ ᱥᱩᱠ ᱨᱮᱭᱟᱜ ᱵᱚ ᱵᱤᱪᱟᱹᱨᱟ, ᱚᱱᱟᱜᱮ ᱥᱚᱢᱟᱡᱽ᱾ ᱟᱫᱚ ᱤᱧᱟᱹᱜ ᱧᱮᱞ ᱛᱮᱫᱚ ᱟᱹᱫᱤᱵᱟᱹᱥᱤ ᱦᱚᱲ ᱫᱚ ᱠᱮᱵᱚᱞ ᱟᱡᱟᱜ ᱞᱟᱡ ᱟᱨ ᱯᱚᱨᱤᱵᱟᱨ ᱜᱮ ᱧᱮᱞᱮᱜᱼᱟᱭ, ᱥᱚᱢᱟᱡᱽ ᱫᱚ ᱵᱟᱭ ᱧᱮᱞᱮᱜᱼᱟ᱾ ᱟᱨ ᱥᱚᱢᱟᱡᱽ ᱫᱚ ᱛᱚᱵᱮ ᱮᱱᱟᱝ ᱵᱟᱧᱪᱟᱜᱼᱟ ᱡᱚᱠᱷᱚᱱ ᱥᱚᱢᱟᱡᱟᱜ ᱦᱟᱥᱟ, ᱵᱷᱟᱥᱟ, ᱡᱟᱹᱛᱤ, ᱫᱷᱚᱨᱚᱢ, ᱨᱳᱡᱽᱜᱟᱨ ᱵᱟᱧᱪᱟᱜᱼᱟ, ᱪᱟᱥᱵᱟᱥ ᱵᱟᱧᱪᱟᱜᱼᱟ, ᱥᱚᱝᱵᱤᱫᱷᱟᱱ ᱨᱮᱭᱟᱜ ᱡᱩᱲᱩ ᱵᱟᱧᱪᱟᱜᱼᱟ᱾ ᱟᱫᱚ ᱱᱚᱣᱟ ᱞᱟᱹᱜᱤᱫ ᱛᱮᱫᱚ ᱟᱵᱚᱨᱮᱱ ᱦᱚᱲᱟᱜ ᱨᱟᱹᱥᱠᱟᱹ ᱵᱟᱹᱱᱩᱜᱼᱟ᱾ ᱛᱮᱛᱟᱝ, ᱜᱚᱨᱚᱡᱽ, ᱵᱩᱫᱷᱤ, ᱵᱤᱪᱟᱹᱨ, ᱩᱭᱦᱟᱹᱨ ᱵᱟᱹᱱᱩᱜᱼᱟ᱾ ᱱᱚᱰᱮ ᱜᱮ ᱦᱩᱱᱟᱹᱝ ᱛᱮᱦᱮᱧ ᱯᱷᱩᱴᱵᱚᱞ ᱢᱮᱪ ᱦᱩᱭᱩᱜ, ᱯᱟᱛᱟ ᱦᱩᱭᱩᱜ, ᱱᱟᱴᱚᱠ ᱦᱩᱭᱩᱜ, ᱡᱟᱛᱨᱟ ᱦᱩᱭᱩᱜ, ᱚᱨᱠᱮᱥᱴᱨᱟ ᱦᱩᱭᱩᱜ, ᱞᱟᱠᱷ ᱞᱟᱠᱷ ᱦᱚᱲ ᱠᱚ ᱡᱟᱣᱨᱟᱜᱼᱟ᱾ ᱟᱨᱦᱚᱸ ᱡᱩᱫᱤ ᱜᱚᱴᱟᱢ ᱠᱷᱚᱵᱚᱨ ᱠᱟᱜᱼᱟ ᱡᱮ ᱫᱮᱞᱟ ᱵᱚᱱ ᱵᱚᱞᱨᱟᱢᱯᱩᱨ ᱯᱷᱩᱴᱵᱚᱞ ᱴᱟᱺᱰᱤ ᱨᱮ ᱦᱟᱺᱰᱤ ᱦᱚᱸ ᱧᱟᱢᱚᱜᱼᱟ ᱯᱷᱤᱨᱤ, ᱰᱟᱝᱨᱟ ᱡᱤᱞ ᱥᱩᱠᱨᱤ ᱡᱤᱞ ᱦᱚᱸ ᱧᱟᱢᱚᱜᱼᱟ ᱯᱷᱤᱨᱤ, ᱦᱚᱲᱮᱢ ᱪᱮᱠᱟ ᱠᱚᱣᱟ ᱦᱩᱱᱟᱹᱝ? ᱥᱮᱛᱟ ᱥᱩᱠᱨᱤ ᱞᱮᱠᱟ ᱥᱚ ᱥᱚ ᱠᱟᱛᱮ ᱦᱩᱱᱟᱹᱝ ᱠᱚ ᱦᱮᱡ ᱥᱮᱴᱮᱨᱚᱜ᱾ ᱦᱤᱡᱩᱜᱼᱟ ᱪᱮ ᱠᱚ ᱵᱟᱝ? ᱞᱮᱠᱤᱱ ᱫᱷᱚᱨᱚᱢ ᱵᱟᱧᱪᱟᱣ, ᱵᱷᱟᱥᱟ ᱵᱟᱧᱪᱟᱣ ᱞᱟᱹᱜᱤᱫ ᱫᱚ ᱵᱟᱠᱚ ᱦᱤᱡᱩᱜᱼᱟ᱾ ᱚᱱᱟ ᱨᱮᱫᱚ ᱞᱟᱡ ᱵᱟᱭ ᱵᱤᱜᱼᱟ᱾ ᱛᱚ ᱱᱚᱣᱟ ᱠᱟᱛᱷᱟ ᱛᱷᱚᱲᱟ ᱵᱩᱡᱷᱟᱹᱣ ᱯᱮ᱾ ᱦᱚᱞᱟ ᱦᱩᱜᱽᱞᱤ ᱡᱤᱞᱟ ᱫᱷᱟᱱᱤᱭᱟᱠᱷᱟᱞᱤ ᱵᱞᱚᱠ ᱨᱮ ᱢᱤᱫᱴᱟᱝ ᱱᱚᱝᱠᱟ ᱜᱮ ᱫᱩᱯᱲᱩᱵ ᱦᱩᱭᱮᱱᱟ᱾ ᱵᱟᱠᱚ ᱦᱮᱡ ᱞᱮᱱᱟ ᱥᱟᱸᱜᱮ ᱦᱚᱲ᱾ ᱪᱮᱫ ᱠᱚ ᱢᱮᱱ ᱠᱮᱜᱼᱟ? ᱵᱟᱝᱟ, ᱟᱹᱞᱩ ᱠᱚ ᱞᱟᱭᱮᱜᱼᱟ, ᱟᱹᱞᱩ ᱠᱚ ᱥᱟᱞᱟᱭᱮᱜᱼᱟ, ᱵᱚᱨᱟ ᱨᱮᱠᱚ ᱯᱮᱠᱤᱝ ᱮᱜᱼᱟ᱾ ᱞᱮᱠᱤᱱ ᱩᱱᱠᱩ ᱜᱤᱧ ᱠᱩᱞᱤ ᱠᱮᱫ ᱠᱚᱣᱟ, ᱱᱚᱣᱟ ᱯᱷᱩᱴᱵᱚᱞ ᱢᱟᱴᱷ ᱨᱮ ᱡᱩᱫᱤ ᱯᱷᱩᱴᱵᱚᱞ ᱦᱩᱭᱩᱜ ᱠᱷᱟᱱ ᱟᱹᱞᱩ ᱠᱚ ᱞᱟᱞᱟ? ᱵᱟᱝᱟ, ᱡᱮᱛᱮ ᱠᱚ ᱦᱮᱡ ᱠᱚᱜᱼᱟ ᱠᱚ᱾ ᱢᱟᱱᱮ ᱵᱟᱦᱱᱟ ᱜᱮ ᱟᱵᱚᱣᱟᱜ ᱫᱚ, ᱚᱠᱟ ᱡᱚᱦᱚᱜ ᱟᱹᱞᱩ ᱠᱚ ᱞᱟᱞᱟ ᱠᱟᱱᱟ, ᱚᱠᱟ ᱡᱚᱦᱚᱜ ᱯᱮᱸᱭᱟᱡᱽ ᱠᱚ ᱞᱟᱭᱮᱜᱼᱟ, ᱚᱠᱟ ᱡᱚᱦᱚᱜ ᱦᱩᱲᱩ ᱠᱚ ᱤᱨᱚᱜᱼᱟ, ᱦᱩᱲᱩ ᱠᱚ ᱨᱚᱦᱚᱭᱟ᱾ ᱢᱟᱱᱮ ᱡᱤᱵᱚᱱ ᱵᱷᱳᱨ ᱠᱟᱹᱢᱤ ᱵᱟᱭ ᱪᱟᱵᱟᱜᱼᱟ᱾ ᱢᱮᱱᱠᱷᱟᱱ ᱦᱟᱥᱟ ᱵᱷᱟᱥᱟ ᱡᱟᱹᱛᱤ ᱫᱷᱚᱨᱚᱢ ᱜᱚᱡ ᱞᱮᱱᱠᱷᱟᱱ ᱡᱮᱛᱮ ᱦᱚᱲ ᱵᱚ ᱜᱩᱡᱩᱜᱼᱟ, ᱱᱚᱣᱟ ᱨᱮᱭᱟᱜ ᱩᱭᱦᱟᱹᱨ ᱵᱟᱹᱱᱩᱜᱼᱟ᱾ ᱩᱭᱦᱟᱹᱨ ᱯᱮ, ᱟᱵᱚ ᱠᱟᱹᱨᱠᱷᱟᱱᱟ, ᱠᱷᱟᱫᱟᱱ, ᱰᱮᱢ ᱧᱩᱛᱩᱢ ᱛᱮ, ᱨᱮᱞ ᱨᱳᱰ, ᱵᱟᱡᱟᱨ ᱵᱮᱱᱟᱣ ᱧᱩᱛᱩᱢ ᱛᱮᱠᱚ ᱞᱟᱜᱟ ᱵᱚᱣᱟ᱾ ᱡᱮᱭᱥᱮ ᱥᱤᱝᱜᱩᱨ ᱨᱮᱠᱚ ᱞᱟᱜᱟᱭᱮᱫ ᱠᱚ ᱛᱟᱦᱮᱸᱫ ᱦᱚᱲ, ᱟᱵᱚ ᱦᱚᱸᱠᱚ ᱞᱟᱜᱟ ᱵᱚᱣᱟ, ᱜᱚᱴᱟ ᱦᱟᱥᱟ ᱠᱚ ᱨᱮᱡ ᱵᱚᱣᱟ, ᱚᱠᱟ ᱵᱚ ᱥᱮᱱᱚᱜᱼᱟ? ᱚᱱᱠᱟ ᱜᱮ ᱫᱷᱚᱨᱚᱢ, ᱟᱵᱚ ᱟᱹᱫᱤᱵᱟᱹᱥᱤ ᱡᱟᱦᱮᱨ ᱛᱷᱟᱱ ᱢᱟᱹᱡᱷᱤ ᱛᱷᱟᱱ ᱨᱮᱵᱚ ᱵᱚᱸᱜᱟ ᱵᱩᱨᱩᱜᱼᱟ᱾ ᱡᱩᱫᱤ ᱫᱷᱚᱨᱚᱢ ᱡᱮᱛᱮ ᱦᱚᱲ ᱟᱵᱚᱨᱮᱱ ᱠᱚ ᱵᱚᱫᱚᱞᱟ, ᱮᱴᱟᱜ ᱫᱷᱚᱨᱚᱢ ᱨᱮᱠᱚ ᱥᱮᱱ ᱪᱟᱵᱟᱜᱼᱟ, ᱤᱱᱟᱹᱠᱷᱟᱱ ᱵᱚᱸᱜᱟ ᱵᱩᱨᱩ ᱠᱚ ᱵᱚᱫᱚᱞᱚᱜᱼᱟ, ᱯᱟᱨᱟᱵᱽ ᱯᱩᱱᱟᱹᱭ ᱵᱚᱫᱚᱞᱚᱜᱼᱟ, ᱟᱹᱨᱤᱪᱟᱹᱞᱤ ᱵᱚᱫᱚᱞᱚᱜᱼᱟ, ᱪᱷᱩᱛ ᱪᱷᱟᱹᱴᱭᱟᱹᱨ, ᱵᱟᱯᱞᱟ, ᱵᱷᱟᱸᱰᱟᱱ, ᱵᱚᱸᱜᱟ ᱵᱩᱨᱩ, ᱯᱟᱨᱟᱵᱽ ᱯᱩᱱᱟᱹᱭ᱾